ᱯᱟᱨᱴᱤ, ᱟᱯᱮ ᱯᱟᱨᱴᱤ, ᱡᱚᱛᱚ ᱯᱟᱨᱴᱤ ᱡᱤᱱᱫᱟᱵᱟᱫ, ᱡᱤᱱᱫᱟᱵᱟᱫ᱾ ᱟᱞᱮ ᱯᱟᱨᱴᱤ, ᱟᱯᱮ ᱯᱟᱨᱴᱤ, ᱡᱚᱛᱚ ᱯᱟᱨᱴᱤ ᱡᱤᱱᱫᱟᱵᱟᱫ, ᱡᱤᱱᱫᱟᱵᱟᱫ᱾ ᱟᱯᱮ ᱯᱟᱨᱴᱤ, ᱟᱞᱮ ᱯᱟᱨᱴᱤ, ᱡᱚᱛᱚ ᱯᱟᱨᱴᱤ ᱡᱤᱱᱫᱟᱵᱟᱫ, ᱡᱤᱱᱫᱟᱵᱟᱫ᱾ ᱟᱯᱮ ᱯᱟᱨᱴᱤ, ᱟᱞᱮ ᱯᱟᱨᱴᱤ, ᱡᱚᱛᱚ ᱯᱟᱨᱴᱤ ᱡᱤᱱᱫᱟᱵᱟᱫ, ᱡᱤᱱᱫᱟᱵᱟᱫ᱾ ᱟᱯᱮ ᱯᱟᱨᱴᱤ, ᱟᱞᱮ ᱯᱟᱨᱴᱤ, ᱡᱚᱛᱚ ᱯᱟᱨᱴᱤ ᱡᱤᱱᱫᱟᱵᱟᱫ, ᱡᱤᱱᱫᱟᱵᱟᱫ᱾ ᱚᱠᱟ ᱪᱟᱵᱟᱭᱮᱱᱟ ᱯᱮ? ᱚᱠᱟᱛᱮᱢ ᱪᱟᱞᱟᱣ ᱞᱮᱱᱟ? ᱦᱮᱸ? ᱵᱟᱝᱟ, ᱚᱠᱟᱛᱮᱢ ᱪᱟᱞᱟᱣ ᱞᱮᱱᱟ? ᱚᱠᱟᱛᱤᱧ ᱪᱟᱞᱟᱣ? ᱦᱳᱭ᱾ ᱤᱧ? ᱦᱳᱭ, ᱟᱨ ᱚᱱᱟ ᱫᱚ ᱪᱮᱫ ᱮᱢ ᱦᱚᱵᱚᱨ ᱵᱟᱲᱟᱭᱮᱫᱼᱟ ᱟᱢ ᱫᱚ? ᱱᱚᱣᱟ? ᱦᱳᱭ᱾ ᱱᱚᱜᱼᱚᱭ ᱱᱚᱣᱟ ᱜᱮᱞᱮ ᱞᱟᱴᱷᱟ ᱵᱟᱲᱟᱭᱮᱫᱼᱟ, ᱱᱚᱣᱟ ᱞᱟᱴᱷᱟ ᱜᱤᱧ ᱪᱟᱞᱟᱣ ᱞᱮᱱᱟ, ᱵᱩᱡᱷᱟᱹᱣ? ᱱᱚᱣᱟ ᱞᱟᱴᱷᱟ ᱜᱮ? ᱱᱚᱣᱟ? ᱵᱟᱢ ᱧᱮᱞᱮᱫ ᱠᱚᱣᱟ ᱜᱤᱫᱽᱨᱟᱹ ᱨᱮᱸᱜᱮᱡ ᱛᱮ ᱪᱮᱫ ᱞᱮᱠᱟ ᱠᱚ ᱡᱟᱹᱯᱤᱫ ᱟᱠᱟᱫᱼᱟ? ᱦᱮᱸ, ᱡᱟᱹᱯᱤᱫ ᱦᱟᱛᱟᱲ ᱦᱚᱪᱚ ᱠᱚ᱾ ᱱᱚᱜᱼᱚᱭ ᱱᱚᱣᱟ ᱫᱚ ᱤᱭᱟᱹ ᱠᱟᱱᱟ, ᱦᱮᱸ? ᱱᱚᱣᱟ ᱫᱚ ᱵᱷᱳᱴ ᱵᱟᱠᱷᱨᱟ ᱵᱮᱱᱚᱨ ᱠᱟᱱᱟ, ᱵᱩᱡᱷᱟᱹᱣ? ᱱᱚᱣᱟ ᱞᱮ ᱞᱟᱴᱷᱟ ᱵᱟᱲᱟᱭᱮᱫᱼᱟ, ᱵᱩᱡᱷᱟᱹᱣ? ᱟᱫᱚ ᱟᱢᱮᱢ ᱦᱚᱵᱚᱨ ᱵᱟᱲᱟᱭ? ᱦᱚᱵᱚᱨ ᱵᱟᱲᱟᱭᱮᱫ ᱤᱧ ᱱᱚᱣᱟ, ᱚᱱᱟ ᱵᱟᱵᱮᱨ ᱪᱟᱵᱟᱭᱮᱱ ᱛᱟᱞᱮᱭᱟ, ᱟᱫᱚ ᱚᱲᱟᱜ ᱛᱤᱧ ᱟᱹᱜᱩ ᱠᱮᱫᱼᱟ, ᱱᱚᱣᱟ ᱦᱟᱺᱰᱤ ᱫᱟᱠᱟ ᱠᱚ ᱛᱟᱥᱮ ᱵᱟᱲᱟᱭ ᱢᱮ ᱱᱚᱣᱟ ᱨᱮ᱾ ᱦᱩᱭᱱᱟ? ᱪᱟᱣᱞᱮ ᱡᱟᱦᱟᱸ ᱛᱟᱦᱮᱸ ᱠᱟᱱᱟ, ᱚᱱᱟ ᱢᱟ ᱡᱚᱛᱚᱢ ᱟᱹᱠᱷᱨᱤᱧ ᱠᱮᱫ ᱫᱚᱢ ᱧᱩ ᱠᱮᱜᱼᱟ᱾ ᱱᱤᱛᱚᱜ ᱨᱮᱸᱜᱮᱡ ᱛᱮ ᱱᱩᱠᱩ ᱜᱤᱫᱽᱨᱟᱹ ᱚᱠᱟ ᱞᱮᱠᱟ ᱠᱚ ᱡᱟᱹᱯᱤᱫ ᱮᱫᱟ, ᱵᱟᱢ ᱧᱮᱞ ᱧᱟᱢᱮᱫ ᱠᱚᱣᱟ? ᱨᱮᱸᱜᱮᱡ ᱛᱮ? ᱟᱫᱚ? ᱤᱧᱟᱹᱜ ᱞᱟᱡ ᱢᱟ ᱵᱤ ᱜᱮ᱾ ᱠᱟᱛᱷᱟ ᱦᱩᱭᱩᱜ ᱠᱟᱱᱟ, ᱵᱩᱡᱷᱟᱹᱣ? ᱚᱱᱟ ᱟᱞᱮ ᱯᱟᱹᱴᱤ, ᱟᱯᱮ ᱯᱟᱹᱴᱤ, ᱡᱚᱛᱚ ᱯᱟᱹᱴᱤ ᱡᱤᱱᱫᱟᱵᱟᱫ, ᱚᱱᱟ ᱫᱚ ᱡᱤᱱᱫᱟᱵᱟᱫ᱾ ᱦᱟᱱᱛᱮ ᱨᱮ ᱞᱟᱹᱭ ᱛᱟᱢ, ᱱᱚᱰᱮ ᱫᱚ ᱟᱞᱚᱢ ᱞᱟᱹᱭ ᱛᱟᱢ᱾ ᱟᱫᱚ ᱜᱚᱴᱟ ᱯᱟᱹᱴᱤ ᱠᱷᱚᱡ ᱡᱚᱢᱟᱜ ᱧᱟᱢᱚᱜ ᱠᱟᱱᱟ᱾ ᱟᱫᱚ ᱤᱧ ᱢᱟ ᱯᱩᱨᱟᱹᱧ ᱵᱤ ᱪᱟᱵᱟ ᱟᱠᱟᱱᱟ᱾ ᱟᱢᱟᱜ ᱞᱟᱡ ᱜᱮ ᱵᱤ ᱠᱟᱜ ᱛᱟᱢ, ᱟᱨ ᱟᱞᱮᱭᱟᱜ ᱞᱟᱡ ᱫᱚ ᱚᱱᱠᱟ ᱜᱮ ᱛᱟᱦᱮᱸ ᱦᱚᱪᱚᱱᱚᱜ᱾ ᱱᱩᱠᱩ ᱫᱚ ᱨᱮᱸᱜᱮᱡ ᱛᱮ ᱯᱩᱨᱟᱹ ᱟᱫᱚ ᱵᱟᱢ ᱧᱮᱞᱮᱫ ᱠᱚᱣᱟ? ᱠᱟᱹᱲᱤ ᱫᱷᱟᱢ ᱪᱟᱵᱟ ᱟᱠᱟᱱᱟ ᱠᱚ᱾ ᱟᱫᱚ? ᱦᱟᱯᱮ ᱥᱮ ᱢᱤᱢᱤᱫᱴᱮᱱ ᱫᱤᱱ ᱴᱮᱥᱴ ᱞᱮᱠᱚ ᱜᱮ, ᱟᱹᱰᱤ ᱴᱮᱥᱴ ᱧᱚᱜᱮᱫ ᱠᱚᱣᱟᱧ, ᱦᱮᱸ᱾ ᱱᱩᱭ ᱫᱚ ᱚᱠᱚᱭ ᱠᱟᱱᱟᱭ? ᱢᱟᱨᱟᱝ ᱱᱩᱭ ᱥᱮ ᱚᱠᱚᱭ? ᱦᱟᱯᱮ ᱥᱮᱧ ᱧᱮᱞ ᱞᱮᱜᱮ᱾ Oh no! ᱟᱨ ᱱᱩᱭ ᱫᱚ ᱯᱩᱠᱩᱥ ᱯᱩᱠᱩᱥ ᱮ ᱥᱟᱭᱮᱫᱟᱭ᱾ ᱱᱩᱭ ᱫᱚᱭ ᱡᱤᱣᱮᱫ ᱜᱮᱭᱟ, ᱱᱩᱭ ᱫᱚ ᱡᱤᱣᱮᱫ ᱜᱮᱭᱟ᱾ ᱟᱨ ᱱᱚᱰᱮ ᱚᱠᱚᱭ? ᱱᱚᱰᱮ ᱛᱟᱞᱟ ᱢᱟᱹᱭ ᱛᱟᱠᱚ᱾ ᱦᱟᱯᱮ ᱥᱮ ᱱᱩᱭ ᱛᱟᱞᱟ᱾ ᱵᱟᱝ, ᱱᱩᱭ ᱦᱚᱸ ᱵᱟᱧᱪᱟᱣ ᱜᱮᱭᱟ, ᱱᱩᱭ ᱦᱚᱸ ᱯᱩᱠᱩᱥ ᱯᱩᱠᱩᱥ ᱮ ᱥᱟᱭᱮᱫᱟᱭ᱾ ᱟᱨ ᱱᱩᱭ ᱟᱨ ᱛᱟᱞᱟ ᱢᱟᱨᱟᱝ, ᱱᱩᱭ ᱟᱨᱦᱚᱸ ᱢᱟᱨᱟᱝ ᱱᱩᱭ ᱠᱟᱱᱟ᱾ Oh no! ᱱᱩᱭ ᱦᱚᱸ ᱯᱩᱠᱩᱥ ᱯᱩᱠᱩᱥ ᱮ ᱥᱟᱭᱮᱫᱟᱭ᱾ ᱡᱷᱚᱛᱚ ᱜᱮ ᱛᱚᱵᱮ ᱠᱚ ᱵᱟᱧᱪᱟᱣ ᱠᱟᱱᱟ᱾ ᱢᱟᱱᱮ ᱵᱟᱹᱵᱩ ᱢᱟᱭ ᱛᱟᱦᱮᱸ, ᱦᱟᱯᱮ ᱥᱮ ᱵᱟᱹᱵᱩ ᱠᱟᱹᱴᱤᱡ ᱤᱧ ᱴᱮᱥᱴ ᱧᱚᱜ ᱞᱮᱜᱮ᱾ ᱮ ᱱᱩᱭ ᱵᱟᱹᱵᱩ ᱫᱚ ᱥᱟᱦᱮᱫ ᱮᱜᱼᱟᱭ ᱥᱮ ᱜᱚᱡ ᱮᱱᱟᱭ? ᱦᱟᱯᱮ ᱥᱮ, ᱨᱚᱦᱚᱲ ᱪᱟᱵᱟᱭᱮᱱᱟᱭ, ᱨᱮᱸᱜᱮᱡ ᱛᱮ ᱜᱤᱛᱤᱡ ᱟᱠᱟᱱᱟᱭ᱾ ᱥᱟᱦᱮᱫ ᱮᱜᱼᱟᱭ ᱥᱮ ᱵᱟᱝ ᱵᱟᱹᱧ ᱴᱷᱤᱠᱟᱹ ᱫᱟᱲᱮᱭᱟᱜ ᱠᱟᱱ ᱫᱚ᱾ ᱥᱮ ᱪᱟᱴ ᱯᱟᱴᱟᱝ ᱮᱱᱟᱭ ᱱᱩᱭ ᱫᱚ᱾ ᱮ ᱜᱚ, ᱴᱮᱥᱴ ᱧᱚᱜᱮ ᱢᱮᱥᱮ᱾ ᱵᱟᱹᱧ ᱴᱷᱤᱠᱟᱹ ᱫᱟᱲᱮᱭᱟᱜ ᱠᱟᱱᱟ᱾ ᱥᱟᱦᱮᱫᱮᱜ ᱜᱮᱭᱟᱭ? ᱮᱫᱟ ᱯᱩᱠᱩᱥ ᱯᱩᱠᱩᱥ ᱮ ᱥᱟᱦᱮᱫᱮᱜᱼᱟ᱾ ᱟᱨ 1 ᱜᱷᱚᱱᱴᱟ ᱜᱟᱱ ᱪᱟᱣᱞᱮ ᱵᱟᱢ ᱟᱹᱜᱩᱭᱟ ᱡᱩᱫᱤ, ᱱᱩᱠᱩ ᱫᱚ ᱡᱷᱚᱛᱚ ᱠᱚ ᱜᱚᱡ ᱪᱟᱵᱟᱜᱼᱟ᱾ ᱟᱨ ᱚᱱᱟ ᱥᱟᱞᱟᱜ ᱛᱮ ᱤᱧ ᱦᱚᱧ ᱜᱚᱡᱚᱜᱼᱟ᱾ ᱡᱷᱚᱛᱚ ᱵᱟᱝ? ᱟᱫᱚ? ᱡᱷᱚᱛᱚ ᱢᱤᱫ ᱫᱷᱟᱣ ᱨᱮ ᱵᱟᱹᱧ ᱵᱷᱟᱸᱰᱟᱱ ᱫᱟᱲᱮᱭᱟᱜᱼᱟ᱾ ᱡᱟᱦᱟᱸ ᱠᱟᱱ᱾ ᱟᱞᱚᱢ ᱵᱮᱥᱛᱚ᱾ ᱮ ᱜᱚ, ᱟᱞᱚᱢ ᱵᱮᱥᱛᱚ᱾ ᱵᱟᱹᱧ ᱵᱮᱥᱛᱚᱜᱼᱟ᱾ ᱟᱞᱚᱢ ᱵᱮᱥᱛᱚ, ᱤᱧ ᱦᱤᱱᱟᱹᱧᱟ᱾ ᱪᱮᱫ ᱦᱚᱸ ᱮᱴᱠᱮᱴᱚᱬᱮ ᱵᱟᱭ ᱦᱩᱭᱩᱜᱼᱟ᱾ ᱵᱟᱭ ᱦᱩᱭᱩᱜᱼᱟ? ᱟᱢ ᱡᱮ ᱥᱮᱛᱟᱜ ᱨᱮᱢ ᱚᱰᱚᱠ ᱮᱱᱟ, ᱟᱞᱮᱭᱟᱜ ᱠᱟᱛᱷᱟ ᱚᱠᱚᱭ ᱵᱩᱡᱷᱟᱹᱣ ᱞᱟᱹᱭ ᱢᱮᱥᱮ? ᱪᱮᱫ ᱮᱢ ᱧᱟᱢᱮᱜᱼᱟ ᱚᱱᱟ ᱟᱹᱪᱩᱨ ᱵᱟᱲᱟ ᱠᱟᱛᱮ? ᱪᱮᱫ ᱧᱟᱢ? ᱮ ᱜᱚ, ᱟᱸᱡᱚᱢ ᱢᱮ, ᱥᱤᱠᱨᱮᱴ ᱠᱟᱛᱷᱟ ᱠᱟᱱᱟ᱾ ᱥᱤᱠᱨᱮᱴ ᱠᱟᱛᱷᱟ? ᱢᱟᱱᱮ ᱡᱷᱚᱛᱚ ᱯᱟᱹᱴᱤ ᱠᱷᱚᱡ ᱜᱮ, ᱡᱷᱚᱛᱚ ᱯᱟᱹᱴᱤ ᱠᱷᱚᱡ ᱜᱮ ᱯᱮᱥᱴᱤᱭᱮᱜᱼᱟ ᱠᱚ᱾ ᱡᱤᱞ ᱫᱟᱠᱟ ᱡᱚᱢ ᱠᱚ ᱮᱢᱟ ᱠᱚᱣᱟ, ᱢᱤᱫᱴᱮᱱ ᱠᱟᱹᱢᱤ ᱟᱵᱚ᱾ ᱛᱮᱦᱮᱧ ᱫᱚ ᱵᱟᱠᱷᱟᱡ ᱡᱷᱚᱛᱚ ᱦᱚᱲ ᱪᱟᱞᱟᱜ ᱯᱮ᱾ ᱚᱠᱟ ᱛᱮᱞᱮ ᱪᱟᱞᱟᱜᱼᱟ? ᱚᱠᱚᱭ ᱴᱷᱮᱱ ᱞᱮ ᱪᱟᱞᱟᱜᱼᱟ ᱟᱞᱮ? ᱦᱟᱱᱟ ᱴᱚᱞᱟ ᱨᱮᱠᱚ ᱯᱤᱥᱴᱤ᱾ ᱦᱟᱱᱟ ᱴᱚᱞᱟ, ᱦᱟᱱᱟ ᱴᱚᱞᱟ ᱢᱟ ᱦᱟᱱᱟ ᱴᱚᱞᱟ᱾ ᱚᱠᱚᱭ ᱯᱟᱹᱴᱤ ᱚᱱᱟ ᱫᱚ ᱪᱤᱠᱟᱹ ᱞᱮ ᱵᱟᱲᱟᱭᱟ? ᱚᱠᱚᱭ ᱯᱟᱹᱴᱤ ᱚᱱᱟ ᱫᱚ ᱦᱟᱸᱜ ᱚᱸᱰᱮ ᱡᱚᱢ ᱠᱟᱜ ᱢᱮᱥᱮ, ᱛᱟᱭᱚᱢ ᱛᱮ ᱯᱟᱹᱴᱤ ᱠᱟᱛᱷᱟ ᱫᱚ᱾ ᱟᱢ ᱡᱮᱢ ᱪᱟᱞᱟᱣ ᱮᱱᱟ, ᱚᱰᱚᱠ ᱮᱱᱟᱢ, ᱤᱱᱟᱹ ᱛᱟᱭᱚᱢ ᱠᱚ ᱦᱮᱡ ᱞᱮᱱᱟ ᱦᱚᱲᱮᱢ ᱵᱟᱲᱟᱭᱟ ᱚᱱᱟ? ᱦᱮᱡ ᱞᱮᱱᱟ ᱠᱚ? ᱟᱫᱚ? ᱪᱤᱞᱤ ᱠᱚ ᱦᱮᱡ ᱞᱮᱱᱟ? ᱚᱠᱚᱭ? ᱩᱱᱠᱩ ᱵᱟᱦᱟ ᱪᱤᱱᱦᱟᱹ ᱵᱟᱞᱟ ᱠᱚ ᱦᱮᱡ ᱞᱮᱱᱟ᱾ ᱵᱟᱦᱟ, ᱩᱯᱟᱹᱞ ᱵᱟᱦᱟ? ᱦᱮᱸ? ᱦᱳᱭ᱾ ᱩᱯᱟᱹᱞ ᱵᱟᱦᱟ ᱵᱟ? ᱦᱳᱭ᱾ ᱟᱨ ᱠᱩᱥᱵᱤ ᱵᱟᱦᱟ ᱵᱟᱞᱟ ᱵᱟᱠᱚ ᱦᱮᱡ ᱠᱟᱱᱟ? ᱠᱩᱥᱵᱤ ᱪᱤᱱᱦᱟᱹ ᱫᱚ ᱵᱟᱹᱱᱩᱜᱼᱟ, ᱠᱩᱥᱵᱤ ᱵᱟᱦᱟ᱾ ᱚ ᱦᱚᱸ, ᱵᱟᱹᱱᱩᱜᱼᱟ᱾ ᱟᱨ ᱚᱠᱚᱭ ᱠᱚ ᱦᱮᱡ? ᱟᱨ ᱠᱚ ᱦᱮᱡ ᱞᱮᱱᱟ ᱩᱱᱠᱩ ᱛᱤ ᱪᱤᱱᱦᱟᱹ᱾ ᱛᱤ ᱵᱟ? ᱦᱳᱭ᱾ ᱛᱤ ᱵᱟ? ᱛᱤ ᱫᱚ ᱦᱟᱸᱜ ᱠᱚᱝᱜᱨᱮᱥ ᱯᱟᱨᱴᱤ, ᱵᱩᱡᱷᱟᱹᱣ᱾ ᱟᱵᱚ ᱡᱟᱸᱜᱟ ᱵᱟᱞᱟ ᱵᱟᱠᱚ ᱦᱮᱡ? ᱡᱟᱸᱜᱟ ᱵᱟᱞᱟ ᱫᱚ ᱵᱟᱹᱱᱩᱜ ᱫᱚ᱾ ᱚ ᱦᱚᱸ, ᱡᱟᱸᱜᱟ ᱵᱟᱞᱟ ᱤᱱᱟᱹ ᱛᱟᱭᱚᱢ ᱛᱮ ᱟᱨᱦᱚᱸ ᱠᱚ ᱦᱮᱡ ᱞᱮᱱᱟ᱾ ᱚᱠᱚᱭ? ᱩᱱᱠᱩ ᱤᱭᱟᱹ ᱵᱟᱞᱟ, ᱩᱱᱤ ᱪᱤᱞᱤ ᱠᱚ ᱞᱟᱹᱭᱟ, ᱠᱟᱹᱣᱰᱤ ᱮᱸᱜᱟ᱾ ᱠᱟᱹᱣᱰᱤ ᱮᱸᱜᱟ? ᱦᱳᱭ, ᱠᱟᱹᱣᱰᱤ ᱮᱸᱜᱟ ᱯᱟᱹᱴᱤ ᱠᱚ ᱦᱮᱡ ᱞᱮᱱᱟ᱾ ᱚᱨᱚᱝ ᱫᱚᱠᱚ ᱵᱟ? ᱦᱳᱭ᱾ ᱟᱨ ᱨᱚᱠᱚᱡ ᱵᱟᱞᱟ ᱵᱟᱠᱚ ᱦᱮᱡ ᱠᱟᱱᱟ, ᱨᱚᱠᱚᱡ? ᱨᱚᱠᱚᱡ ᱫᱚ ᱵᱟᱝᱟ, ᱨᱚᱠᱚᱡ ᱫᱚ ᱵᱟᱹᱱᱩᱜ᱾ ᱤᱱᱟᱹ ᱛᱟᱭᱚᱢ ᱛᱮ ᱟᱨᱦᱚᱸ ᱠᱚ ᱦᱮᱡ ᱞᱮᱱᱟ᱾ ᱚᱠᱚᱭ? ᱩᱱᱤ ᱟᱜᱼᱥᱟᱨ ᱛᱩᱧ ᱵᱟᱞᱟ᱾ ᱟᱜᱼᱥᱟᱨ, ᱟᱜᱼᱥᱟᱨ᱾ ᱦᱳᱭ᱾ ᱟᱨ ᱵᱟᱹᱴᱩᱲᱤ ᱵᱟᱞᱟ ᱵᱟᱠᱚ ᱦᱮᱡ ᱠᱟᱱᱟ? ᱮᱜᱳ, ᱵᱟᱹᱴᱩᱲᱤ ᱪᱤᱱᱦᱟᱹ ᱫᱚ ᱵᱟᱠᱚ ᱵᱟᱹᱭᱥᱟᱹᱣ ᱟᱠᱟᱫ ᱠᱚᱣᱟ᱾ ᱵᱟᱹᱴᱩᱲᱤ ᱪᱤᱱᱦᱟᱹ ᱡᱩᱫᱤ ᱛᱟᱦᱮᱸ ᱠᱚᱜᱼᱟ, ᱚᱱᱟ ᱨᱮᱵᱚᱱ ᱮᱢ ᱠᱮᱭᱟ, ᱪᱮᱫᱟᱜ ᱥᱮ ᱦᱟᱹᱛᱤ ᱞᱟᱜᱟ ᱵᱟᱠᱷᱨᱟ ᱵᱟᱹᱴᱩᱲᱤ ᱟᱹᱰᱤ ᱫᱚᱨᱠᱟᱨᱚᱜ ᱠᱟᱱᱟ᱾ ᱵᱟᱹᱴᱩᱲᱤ ᱪᱤᱱᱦᱟᱹ ᱛᱟᱦᱮᱸ ᱠᱚᱜ ᱠᱷᱟᱱ ᱫᱚ ᱦᱟᱹᱛᱤ ᱠᱚᱵᱚᱱ ᱞᱟᱜᱟ ᱵᱟᱲᱟ ᱟᱸᱡᱚᱢ ᱢᱮ, ᱟᱨᱦᱚᱸ ᱩᱱᱠᱩ ᱤᱭᱟᱹ ᱵᱟᱞᱟ ᱠᱚ ᱦᱮᱡ ᱞᱮᱱᱟ᱾ ᱟᱨᱦᱚᱸ ᱠᱚ ᱦᱮᱡ? ᱦᱳᱭ᱾ ᱚᱠᱚᱭ? ᱦᱟᱹᱠᱩ ᱵᱟᱞᱟ᱾ ᱳ, ᱦᱟᱹᱠᱩ ᱵᱟᱞᱟ ᱵᱟ᱾ ᱟᱫᱚ 2 ᱠᱤᱞᱳ ᱜᱟᱱ ᱵᱟᱢ ᱦᱟᱛᱟᱣ ᱞᱟᱝᱟ? ᱮ ᱜᱚ, ᱦᱟᱹᱠᱩ ᱟᱹᱜᱩ ᱠᱟᱛᱮ ᱫᱚ ᱵᱟᱠᱚ ᱦᱮᱡ ᱟᱠᱟᱱ ᱫᱚ᱾ ᱛᱚᱵᱮ? ᱚᱱᱟ ᱪᱤᱱᱦᱟᱹ ᱚᱱᱟ ᱥᱟᱵ ᱠᱟᱛᱮ ᱠᱚ ᱦᱮᱡ ᱪᱤᱱᱦᱟᱹ ᱞᱮᱱᱟ᱾ ᱥᱟᱵ, ᱳ, ᱵᱩᱴ ᱵᱟᱞᱟ ᱵᱟ? ᱦᱳᱭ᱾ ᱥᱩᱠᱟᱹ ᱵᱟᱞᱟ ᱠᱚ ᱵᱟᱠᱚ ᱦᱮᱡ ᱟᱠᱟᱱᱟ? ᱥᱩᱠᱟᱹ ᱵᱟᱞᱟ ᱠᱚᱫᱚ ᱪᱤᱱᱦᱟᱹ ᱵᱟᱹᱱᱩᱜ ᱛᱟᱠᱚᱣᱟ᱾ ᱟᱨ ᱚᱠᱚᱭ? ᱟᱨ ᱩᱱᱠᱩ ᱠᱮᱴᱞᱤ ᱵᱟᱞᱟ ᱠᱚ ᱦᱮᱡ ᱞᱮᱱᱟ᱾ ᱠᱮᱴᱞᱤ ᱵᱟ? ᱦᱳᱭ᱾ ᱪᱟᱦᱟ ᱠᱚ ᱪᱚᱸᱫᱟ ᱫᱚ᱾ ᱦᱳᱭ᱾ ᱪᱟᱦᱟ ᱵᱟᱢ ᱠᱚᱭ ᱞᱮᱫ ᱠᱚᱣᱟ 2 ᱜᱤᱞᱟᱹᱥ? ᱡᱚᱛᱚ ᱦᱚᱲ ᱴᱷᱮᱱ ᱠᱷᱚᱱᱟᱜ ᱯᱟᱲᱟ ᱪᱮᱛᱟ ᱟᱢ ᱯᱩᱭᱥᱟᱹᱢ ᱦᱟᱛᱟᱣ ᱟᱠᱟᱫ, ᱩᱱᱠᱩ ᱞᱟᱹᱭ ᱟᱠᱚ᱾ ᱦᱳᱭ, ᱚᱱᱟ ᱛᱮᱠᱚ ᱯᱟᱸᱡᱟᱭᱮᱫ ᱢᱮᱭᱟ ᱟᱢ ᱜᱮ᱾ ᱚ ᱦᱚᱸ, ᱦᱮᱸ, ᱚᱱᱟ ᱠᱟᱛᱷᱟ ᱤᱧ ᱞᱟᱹᱭᱟᱢᱟ᱾ ᱟᱨ ᱚᱠᱚᱭ ᱦᱮᱡ ᱞᱮᱱᱟ ᱞᱟᱹᱭ ᱢᱮᱥᱮ, ᱟᱨ ᱚᱠᱚᱭ? ᱟᱨ ᱫᱚ ᱚᱱᱠᱟ ᱠᱚ ᱦᱮᱡ ᱞᱮᱱᱟ, ᱩᱱᱟᱹᱜ ᱫᱚ ᱢᱚᱱᱮ ᱵᱟᱭ ᱵᱟᱠᱚ ᱦᱮᱡ ᱞᱮᱱᱟ᱾ ᱟᱨ ᱠᱚ ᱦᱮᱡ ᱫᱚᱠᱚ ᱦᱮᱡ ᱞᱮᱱᱟ, ᱪᱤᱞᱤ ᱪᱤᱱᱦᱟᱹ? ᱵᱚᱥ ᱪᱤᱱᱦᱟᱹ ᱜᱚ᱾ ᱵᱚᱥ ᱦᱮᱡ ᱞᱮᱱᱟ? ᱦᱳᱭ, ᱵᱚᱥ ᱦᱮᱡ ᱞᱮᱱᱟ, ᱦᱳᱭ᱾ ᱵᱚᱥ ᱨᱮᱫᱚ ᱵᱚᱱ ᱮᱢᱟ ᱥᱮ ᱵᱟᱝᱟ? ᱤᱭᱟᱹ, ᱵᱚᱥ ᱢᱟ ᱟᱹᱰᱤ ᱜᱟᱱ ᱨᱮᱲᱮᱫ ᱯᱟᱲᱮᱫ ᱫᱚ ᱵᱩᱡᱷᱟᱹᱜ᱾ ᱵᱚᱞᱮᱨᱳ ᱛᱟᱱᱟᱜ ᱠᱷᱟᱱ ᱫᱚᱵᱚᱱ ᱮᱢ ᱠᱮᱭᱟ᱾ ᱵᱚᱞᱮᱨᱳ ᱫᱚ ᱵᱟᱝᱟ, ᱵᱚᱥ ᱪᱤᱱᱦᱟᱹ, ᱵᱚᱞᱮᱨᱳ ᱪᱤᱱᱦᱟᱹ ᱫᱚ ᱵᱟᱹᱱᱩᱜᱼᱟ᱾ ᱵᱚᱞᱮᱨᱳ ᱫᱚ ᱵᱟᱹᱱᱩᱜᱼᱟ᱾ ᱵᱟᱝᱟ᱾ ᱟᱪᱪᱷᱟ, ᱦᱮᱸ, ᱦᱮᱸ᱾ ᱮ ᱜᱚ, ᱵᱩᱡᱷᱟᱹᱣ ᱥᱮ ᱠᱟᱛᱷᱟ, ᱦᱮᱸ? ᱯᱩᱭᱥᱟᱹ ᱚᱱᱠᱟ ᱢᱮᱛᱟᱢ ᱠᱟᱱᱟ ᱠᱚ, ᱞᱟᱹᱭ ᱠᱚ, ᱟᱢ ᱡᱟᱶᱟᱭ ᱯᱩᱭᱥᱟᱹ ᱡᱚᱛᱚ ᱤᱫᱤ ᱠᱟᱜ᱾ ᱟᱫᱚ? ᱦᱮᱸ? ᱟᱫᱚ? ᱯᱩᱭᱥᱟᱹ ᱫᱚ ᱵᱩᱡᱷᱟᱹᱣ, ᱯᱩᱭᱥᱟᱹ ᱫᱚ ᱤᱫᱤ ᱫᱚ 2000 ᱠᱚ ᱮᱢᱟᱫᱤᱧ ᱛᱟᱦᱮᱸᱫ, ᱵᱩᱡᱷᱟᱹᱣ᱾ ᱚᱱᱮ ᱡᱮ ᱵᱮᱱᱟᱨ, ᱚᱱᱮ ᱡᱮᱧ ᱟᱹᱜᱩ ᱛᱚᱨᱟ ᱠᱮᱫ ᱫᱚ, ᱚᱱᱟ ᱚᱴᱷᱟ ᱠᱚ ᱞᱟᱹᱭᱟᱫᱤᱧᱟ, ᱵᱟᱵᱮᱨ ᱛᱮ ᱜᱚᱴᱟ ᱟᱠᱟᱭ ᱢᱮ, ᱟᱨ ᱠᱚ ᱞᱟᱹᱭᱟ, "ᱯᱤᱥᱴᱤ ᱟᱯᱮ ᱴᱚᱞᱟ ᱨᱮᱱ ᱮᱢᱟ ᱠᱚᱢ ᱦᱟᱸᱜ", ᱵᱩᱡᱷᱟᱹᱣ᱾ ᱟᱫᱚ ᱡᱤᱱᱤᱥ ᱦᱩᱭᱩᱜ ᱠᱟᱱᱟ, ᱟᱫᱚ ᱚᱠᱚᱭ ᱯᱟᱹᱴᱤ ᱮᱢᱟᱫᱤᱧᱟ, ᱚᱱᱟ ᱢᱟᱧ ᱦᱤᱲᱤᱧ ᱠᱮᱫ᱾ ᱟᱢ ᱫᱚ ᱚᱠᱚᱭ ᱯᱟᱹᱴᱤ ᱵᱟᱞᱟ ᱠᱟᱱᱟᱢ? ᱤᱧ ᱫᱚ ᱡᱟᱛᱨᱟ ᱯᱟᱹᱴᱤ ᱠᱚᱲᱟ ᱤᱧ ᱫᱚ᱾ ᱡᱟᱛᱨᱟ ᱯᱟᱹᱴᱤ? ᱤᱧ ᱫᱚ ᱟᱹᱫᱤᱢ ᱟᱣᱟᱨ ᱡᱟᱨᱯᱟ ᱚᱯᱮᱨᱟ, ᱱᱤᱭᱩ ᱡᱟᱨᱯᱟ ᱚᱯᱮᱨᱟ, ᱦᱤᱨᱳ ᱥᱟᱜᱚᱨ ᱚᱯᱮᱨᱟ᱾ ᱚᱱᱠᱟ ᱫᱚ ᱵᱟᱝᱟ᱾ ᱟᱢ ᱚᱠᱚᱭ ᱯᱟᱹᱴᱤ ᱠᱟᱱᱟᱢ ᱞᱟᱹᱭ ᱢᱮ ᱚᱱᱟ᱾ ᱚ, ᱵᱷᱩᱴ ᱠᱟᱛᱷᱟᱢ ᱞᱟᱹᱭᱟ? ᱦᱳᱭ᱾ ᱚ, ᱚᱱᱟ ᱵᱟᱢ ᱞᱟᱹᱭᱟ? ᱤᱧ ᱞᱟᱹᱭᱟ, ᱚᱠᱚᱭ ᱯᱟᱹᱴᱤ? ᱤᱧ ᱚᱱᱟ ᱠᱷᱟᱹᱛᱤᱨ ᱡᱟᱛᱨᱟ ᱯᱟᱹᱴᱤᱧ ᱞᱟᱹᱭᱟ᱾ ᱵᱷᱩᱴ ᱯᱟᱹᱴᱤ ᱫᱚ ᱦᱩᱭᱩᱜ ᱠᱟᱱᱟ, ᱟᱫᱚ ᱯᱩᱭᱥᱟᱹ ᱢᱟ ᱚᱱᱮ ᱚᱠᱚᱭᱟᱜ ᱤᱧ ᱦᱟᱛᱟᱣ ᱠᱟᱜ, ᱚᱱᱟ ᱦᱚᱸᱧ ᱦᱤᱲᱤᱧ ᱠᱮᱜᱼᱟ, ᱵᱩᱡᱷᱟᱹᱣ? ᱦᱚᱞᱟ ᱟᱨᱦᱚᱸ ᱚᱠᱚᱭ ᱧᱩ ᱦᱚᱪᱚ ᱠᱮᱫ ᱞᱮᱭᱟ, ᱚᱱᱟ ᱦᱚᱸᱧ ᱦᱤᱲᱤᱧ ᱠᱮᱜᱼᱟ᱾ ᱟᱨ ᱯᱳᱥᱴᱟᱨ ᱚᱠᱚᱭ ᱮᱢ ᱠᱟᱣᱫᱤᱧᱟ, ᱚᱱᱟ ᱦᱚᱸᱧ ᱦᱤᱲᱤᱧ ᱠᱮᱜᱼᱟ᱾ ᱟᱢ ᱫᱚᱢ ᱫᱟᱞ ᱦᱚᱪᱚᱜᱼᱟ ᱦᱟᱸᱜ᱾ ᱟᱫᱚ ᱢᱚᱱᱮ ᱢᱚᱱᱮ ᱛᱤᱧ ᱵᱷᱟᱹᱵᱤᱭᱮᱜᱼᱟ, ᱤᱧ ᱫᱚ ᱦᱟᱸᱜ ᱵᱷᱳᱴ ᱫᱚ ᱚᱱᱟ ᱤᱭᱟᱹ ᱪᱤᱱᱦᱟᱹ ᱨᱤᱧ ᱮᱢᱟ, ᱯᱟᱹᱨᱣᱟᱹ ᱵᱳᱛᱚᱞ ᱪᱤᱱᱦᱟᱹ ᱨᱮ᱾ ᱯᱟᱹᱨᱣᱟᱹ ᱵᱳᱛᱚᱞ᱾ ᱯᱟᱹᱣᱨᱟᱹ ᱵᱳᱛᱚᱞ? ᱦᱮᱸ? ᱚᱱᱟ ᱫᱚ ᱢᱮᱱᱟᱜᱼᱟ ᱥᱮ ᱟᱢ ᱜᱮᱢ ᱵᱮᱱᱟᱣᱮᱫᱼᱟ? ᱵᱟᱠᱚ ᱩᱰᱩᱠ ᱠᱟᱜᱼᱟ ᱥᱮ? ᱚᱱᱟ ᱠᱚᱫᱚ ᱵᱟᱠᱚ ᱚᱰᱚᱠ ᱠᱟᱜᱼᱟ᱾ ᱤᱧ ᱱᱤᱡᱮ ᱱᱤᱡᱮ ᱛᱮᱢ ᱵᱮᱱᱟᱣᱮᱫ ᱛᱮᱢ ᱚᱱᱟ ᱦᱚᱸ ᱦᱮᱱᱟᱜᱼᱟ᱾ ᱡᱟᱦᱟᱸ ᱡᱮ ᱮᱢ ᱦᱩᱭᱩᱜᱼᱟ, ᱥᱮᱴᱮᱨ ᱞᱮᱱ ᱜᱮ, ᱟᱨᱦᱚᱸ ᱢᱤᱫ ᱫᱤᱱ ᱵᱟᱹᱠᱤ ᱦᱮᱱᱟᱜ ᱜᱮᱭᱟ ᱵᱷᱳᱴ, ᱦᱮᱸ? ᱵᱷᱳᱴ ᱥᱮᱴᱮᱨ ᱞᱮᱱ ᱜᱮ, ᱪᱮᱫ ᱨᱮᱞᱟᱝ ᱮᱢᱟ, ᱚᱱᱟ ᱦᱟᱸᱜ ᱯᱷᱟᱭᱱᱟᱞ ᱠᱟᱛᱮ ᱤᱧ ᱞᱟᱹᱭᱟᱢᱟ, ᱟᱞᱚᱢ ᱤᱭᱟᱹᱜᱼᱟ, ᱴᱮᱱᱥᱚᱱᱚᱜᱼᱟ᱾ ᱤᱧ ᱠᱟᱹᱴᱤᱡ ᱤᱧ ᱚᱱᱟ ᱯᱷᱮᱥᱴᱤ ᱴᱷᱮᱱᱤᱧ ᱪᱟᱞᱟᱣ ᱞᱮᱱ ᱜᱤᱧ ᱡᱚᱢ ᱟᱹᱜᱩ ᱧᱚᱜ ᱞᱮᱜᱮ, ᱦᱮᱸ? ᱟᱫᱚ ᱟᱢ ᱜᱮᱢ ᱡᱚᱢᱟ, ᱱᱩᱠᱩ ᱜᱤᱫᱽᱨᱟᱹ ᱠᱚᱫᱚ? ᱚ ᱦᱚᱸ, ᱫᱟᱠᱟ ᱯᱩᱨᱟᱹ ᱯᱷᱤᱱᱤᱥ᱾ ᱯᱷᱤᱱᱤᱥ ᱠᱟᱱᱟ, ᱪᱟᱣᱞᱮ ᱡᱷᱚᱛᱚᱢ ᱟᱹᱠᱷᱨᱤᱧ ᱪᱟᱵᱟ ᱠᱮᱫ ᱛᱮᱢ ᱧᱩ ᱪᱟᱵᱟ ᱠᱮᱜᱼᱟ᱾ ᱱᱤᱛᱚᱜ ᱪᱮᱫ, ᱟᱞᱮ ᱫᱚᱞᱮ ᱜᱚᱡ ᱪᱟᱵᱟᱜᱼᱟ, ᱧᱮᱞ ᱴᱷᱤᱠ ᱜᱮᱭᱟ, ᱟᱢ ᱢᱤᱫᱴᱟᱝ ᱠᱟᱹᱢᱤ ᱢᱮ, ᱤᱧ ᱟᱹᱜᱩ ᱠᱟᱛᱮᱧ ᱦᱤᱡᱩᱜ ᱠᱟᱱᱟ᱾ ᱪᱟᱣᱞᱮ ᱟᱹᱜᱩ ᱞᱮᱠᱷᱟᱱᱮᱢ ᱪᱚᱸᱫᱟᱭ᱾ ᱦᱮᱸ? ᱟᱨ 1 ᱜᱷᱚᱱᱴᱟ ᱵᱷᱤᱛᱤᱨ ᱨᱮ ᱡᱟᱦᱟᱸ ᱞᱮᱠᱟᱛᱮ ᱚᱲᱟᱜ ᱥᱮᱴᱮᱨᱚᱜ᱾ ᱵᱟᱠᱷᱟᱡ ᱠᱚ ᱜᱚᱡ ᱪᱟᱵᱟᱜᱼᱟ ᱡᱚᱛᱚ᱾ ᱟᱫᱚ? ᱟᱹᱞᱩ 2 ᱠᱤᱞᱳᱧ ᱟᱹᱜᱩᱭᱟ, ᱫᱟᱹᱞ, ᱦᱮᱸ? ᱞᱟᱹᱭ ᱫᱚ ᱟᱞᱚᱢ ᱞᱟᱹᱭᱟ, ᱟᱹᱜᱩ ᱠᱟᱛᱮ ᱫᱮᱠᱷᱟᱣ ᱢᱮ᱾ ᱟᱹᱜᱩᱭ, ᱟᱹᱜᱩᱭ, ᱱᱤᱛ ᱜᱤᱧ ᱟᱹᱜᱩᱭᱟ᱾ ᱫᱟᱜᱽ ᱢᱤᱫᱴᱟᱝ ᱟᱹᱜᱩᱭ ᱢᱮ᱾ ᱵᱮᱜᱽ? ᱦᱮᱸ? ᱟᱹᱜᱩᱣᱟᱢ ᱠᱟᱹᱱᱟᱹᱧ᱾ ᱫᱮ, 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 ᱟᱹᱜᱩᱭ ᱢᱮ᱾ ᱥᱟᱞᱟ, ᱱᱚᱣᱟ ᱡᱮ ᱵᱷᱳᱴ ᱥᱤᱡᱤᱱ ᱪᱟᱹᱞᱩ ᱟᱠᱟᱱᱟ, ᱢᱟᱱᱮ ᱟᱯᱱᱟᱨ ᱜᱮ ᱥᱚᱦᱨᱟᱭ ᱥᱟᱠᱨᱟᱛ ᱯᱟᱨᱟᱵᱽ ᱥᱮᱴᱮᱨ ᱟᱠᱟᱱ ᱞᱮᱠᱟ ᱵᱩᱡᱷᱟᱹᱜ ᱠᱟᱱᱟ᱾ ᱪᱮᱫ ᱮᱢ ᱞᱟᱹᱭᱟ, ᱡᱚᱛᱚ ᱦᱚᱲ ᱜᱮ ᱱᱟ, ᱱᱟ᱾ ᱮᱢᱚᱜ ᱠᱟᱱ ᱫᱚᱠᱚ ᱡᱚᱢ, ᱚᱠᱚᱭᱮᱢ ᱢᱟᱱᱟᱭᱟ? ᱡᱚᱢ ᱮᱢ ᱢᱟᱱᱟ ᱵᱟᱝ ᱜᱟᱱᱚᱜ ᱠᱟᱱᱟ᱾ ᱴᱷᱤᱠ ᱜᱮᱭᱟ, ᱦᱮᱸ? ᱪᱟᱞᱟᱜ ᱢᱮ᱾ ᱦᱮᱸ? ᱟᱞᱮ ᱯᱟᱹᱴᱤ, ᱟᱯᱮ ᱯᱟᱹᱴᱤ, ᱡᱚᱛᱚ ᱯᱟᱹᱴᱤ ᱡᱤᱱᱫᱟᱵᱟᱫ, ᱡᱤᱱᱫᱟᱵᱟᱫ᱾ ᱟᱞᱮ ᱯᱟᱹᱴᱤ, ᱟᱯᱮ ᱯᱟᱹᱴᱤ, ᱡᱚᱛᱚ ᱯᱟᱹᱴᱤ ᱡᱤᱱᱫᱟᱵᱟᱫ, ᱡᱤᱱᱫᱟᱵᱟᱫ᱾ ᱥᱮᱱᱚᱜ ᱠᱟᱱ ᱜᱤᱭᱟᱹᱧ᱾ ᱟᱞᱮ ᱯᱟᱹᱴᱤ, ᱟᱯᱮ ᱯᱟᱹᱴᱤ, ᱡᱚᱛᱚ ᱯᱟᱹᱴᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾